ᱯᱳᱭᱞᱳ ᱛᱮ ᱞᱟᱥᱟᱲᱦᱮᱫ ᱜᱮ ᱤᱧ ᱥᱟᱹᱨᱤ ᱫᱷᱚᱨᱚᱢ ᱜᱚᱵᱮᱥᱚᱠ ᱟᱨ ᱥᱟᱱᱛᱟᱲ ᱥᱚᱢᱟᱡᱽ, ᱥᱟᱱᱛᱟᱲ ᱡᱟᱹᱛᱤ ᱟᱨ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱴᱤᱠᱟᱨᱟᱢ ᱦᱮᱢᱵᱨᱚᱢ ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱱᱚᱜᱼᱚᱭ ᱛᱮᱦᱮᱧ ᱵᱤᱥᱥᱚ ᱥᱟᱹᱨᱤ ᱫᱷᱚᱨᱚᱢ ᱥᱟᱜᱟᱲ ᱜᱟᱹᱰᱤ ᱱᱚᱰᱮ ᱠᱷᱚᱱ ᱞᱮ ᱚᱰᱚᱠ ᱮᱫᱟ, ᱱᱚᱣᱟ ᱢᱚᱫᱷᱩᱵᱚᱱ ᱟᱹᱛᱩ, ᱱᱚᱣᱟ ᱯᱚᱥᱪᱤᱢ ᱵᱟᱝᱞᱟ ᱯᱩᱨᱩᱞᱤᱭᱟᱹ ᱡᱮᱞᱟ ᱵᱟᱱᱫᱷᱣᱟᱱ ᱛᱷᱟᱱᱟ ᱫᱷᱟᱹᱛᱠᱟᱹ ᱚᱧᱪᱚᱞ ᱢᱚᱫᱷᱩᱵᱚᱱ ᱟᱹᱛᱩ ᱠᱷᱚᱱ᱾ ᱟᱫᱚ ᱟᱵᱚᱣᱟᱜ ᱱᱚᱜᱼᱚᱭ ᱥᱟᱹᱨᱤ ᱫᱷᱚᱨᱚᱢ ᱥᱟᱨᱡᱚᱢ ᱜᱤᱨᱟᱹ, ᱱᱚᱜᱼᱚᱭ ᱥᱟᱨᱡᱚᱢ ᱫᱟᱨᱮ ᱨᱮᱫᱚ ᱱᱚᱣᱟ ᱠᱷᱚᱱ ᱫᱷᱩᱲᱟᱹ ᱚᱰᱚᱠᱚᱜᱼᱟ ᱵᱚᱭᱦᱟ᱾ ᱱᱚᱣᱟ ᱫᱚ ᱮᱠᱫᱚᱢ ᱵᱤᱜᱽᱜᱟᱱ ᱥᱚᱢᱢᱚᱛᱚ᱾ ᱱᱚᱰᱮ ᱱᱚᱣᱟ ᱫᱷᱩᱲᱟᱹ ᱯᱨᱤᱛᱷᱤᱵᱤ ᱨᱮ ᱡᱟᱹᱛᱤ ᱫᱷᱚᱨᱢᱚ ᱦᱚᱲ ᱠᱚ ᱵᱮᱵᱚᱦᱟᱨᱮᱫ ᱛᱟᱵᱚᱱᱟ, ᱚᱱᱟᱛᱮ ᱥᱟᱹᱨᱤ ᱫᱷᱚᱨᱚᱢ ᱥᱟᱨᱡᱚᱢ ᱜᱤᱨᱟᱹ ᱥᱟᱱᱛᱟᱲ ᱞᱮᱠᱟ ᱠᱟᱛᱮᱧ ᱟᱲᱟᱜ ᱮᱫ ᱛᱟᱵᱚᱱᱟ᱾ ᱟᱨ ᱱᱚᱣᱟ ᱠᱷᱚᱱᱟᱜ ᱡᱟᱦᱟᱸ ᱚᱠᱥᱤᱡᱮᱱ ᱚᱰᱚᱠᱚᱜᱼᱟ, ᱚᱱᱟ ᱫᱚ ᱟᱵᱚ ᱵᱚᱱ ᱨᱤᱥᱤᱵᱟ, ᱡᱟᱦᱟᱸ ᱠᱟᱨᱵᱚᱱ ᱰᱟᱭᱚᱠᱥᱟᱭᱤᱰ, ᱚᱱᱟ ᱫᱚ ᱫᱟᱨᱮ ᱨᱤᱥᱤᱵᱟ᱾ ᱟᱨ ᱱᱚᱜᱼᱚ ᱱᱟ ᱥᱟᱨᱡᱚᱢ ᱫᱟᱨᱮ ᱠᱷᱚᱱ ᱜᱮ ᱯᱟᱛᱲᱟ ᱵᱚᱱ ᱵᱮᱱᱟᱣᱟ᱾ ᱦᱮᱸ, ᱛᱚ ᱟᱵᱚᱣᱟᱜ ᱫᱚ ᱦᱩᱭᱩᱜ ᱠᱟᱱᱟ ᱟᱵᱚᱣᱟᱜ ᱥᱟᱹᱨᱤ ᱫᱷᱚᱨᱚᱢ, ᱢᱟᱱᱮ ᱥᱟᱹᱨᱤ ᱫᱷᱚᱨᱚᱢ, ᱢᱟᱱᱮ ᱪᱮᱫ ᱤᱧ ᱢᱮᱱᱟ, ᱥᱟᱹᱨᱤ ᱫᱷᱚᱨᱚᱢ ᱡᱟᱦᱮᱨ ᱜᱟᱲ ᱫᱚ ᱦᱩᱭᱩᱜ ᱠᱟᱱᱟ, ᱢᱟᱱᱮ ᱫᱷᱩᱲᱟᱹ ᱩᱛᱯᱟᱫᱚᱱ ᱨᱮᱱᱟᱜ ᱠᱟᱨᱠᱷᱟᱱᱟ ᱟᱨ ᱚᱠᱥᱤᱡᱮᱱ ᱩᱛᱯᱟᱫᱚᱱ ᱨᱮᱱᱟᱜ ᱠᱟᱨᱠᱷᱟᱱᱟ ᱟᱨ ᱱᱚᱣᱟ ᱯᱨᱟᱠᱨᱤᱛᱤᱠ ᱥᱟᱠᱟᱢ ᱩᱛᱯᱟᱫᱚᱱ ᱨᱮᱱᱟᱜ ᱠᱟᱨᱠᱷᱟᱱᱟ᱾ ᱛᱚ ᱚᱱᱟᱛᱮ ᱵᱚᱭᱦᱟ, ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱮᱠᱟ ᱠᱟᱛᱮᱫ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱᱤᱧ ᱞᱟᱹᱭᱫᱟ, ᱟᱵᱚ ᱦᱮᱸᱪᱚᱝ ᱵᱟᱝᱪᱚᱝ ᱫᱚ ᱵᱟᱝ, ᱮᱠᱫᱚᱢ ᱥᱟᱹᱨᱤ ᱫᱷᱚᱨᱚᱢ ᱠᱟᱱ ᱛᱟᱵᱚᱱᱟ᱾ ᱛᱚ ᱱᱚᱣᱟ ᱞᱟᱹᱜᱤᱫ ᱛᱮ ᱱᱚᱜᱼᱚᱭ ᱥᱟᱱᱛᱟᱲ ᱥᱟᱜᱟᱲ ᱜᱟᱹᱰᱤ ᱞᱮ ᱚᱰᱚᱠ ᱮᱫᱟ᱾ ᱢᱟ ᱮᱱᱠᱷᱟᱱ ᱱᱚᱜᱼᱚᱭ ᱧᱮᱞ ᱛᱟᱵᱚᱱ ᱯᱮ, ᱥᱟᱹᱨᱤ ᱫᱷᱚᱨᱚᱢ ᱥᱟᱜᱟᱲ ᱜᱟᱹᱰᱤ, ᱵᱤᱥᱥᱚ ᱥᱟᱹᱨᱤ ᱫᱷᱚᱨᱚᱢ ᱥᱟᱜᱟᱲ ᱜᱟᱹᱰᱤ, ᱟᱨ ᱢᱤᱫᱴᱮᱱ ᱜᱟᱹᱰᱤ ᱦᱤᱡᱩᱜ ᱠᱟᱱ ᱛᱟᱞᱮᱭᱟ᱾ ᱦᱮᱸ, ᱢᱟ ᱮᱱᱠᱷᱟᱱ ᱱᱚᱜᱼᱚᱭ ᱵᱤᱥᱥᱚ ᱥᱟᱹᱨᱤ ᱫᱷᱚᱨᱚᱢ ᱥᱟᱜᱟᱲ ᱜᱟᱹᱰᱤ, ᱟᱞᱮ ᱱᱚᱣᱟ ᱯᱚᱥᱪᱤᱢ ᱵᱚᱨᱫᱷᱚᱢᱟᱱ ᱫᱩᱨᱜᱟᱯᱩᱨ ᱵᱤᱡᱚᱱ ᱢᱟᱴᱷ ᱞᱮ ᱪᱟᱞᱟᱜ ᱠᱟᱱᱟ᱾ ᱱᱚᱜᱼᱚᱭ ᱞᱮ ᱚᱰᱚᱠᱚᱜ ᱞᱟᱹᱜᱤᱫ, ᱟᱨ ᱢᱤᱫᱴᱮᱱ ᱜᱟᱹᱰᱤ ᱦᱟᱸᱜ ᱦᱤᱡᱩᱜ ᱠᱟᱱᱟ᱾ ᱟᱫᱚ ᱚᱱᱟ ᱱᱚᱜᱼᱚᱭ ᱥᱟᱯᱲᱟᱣ ᱪᱟᱞᱟᱜ ᱠᱟᱱᱟ᱾ ᱱᱚᱜᱼᱚᱭ ᱥᱟᱹᱨᱤ ᱫᱷᱚᱨᱚᱢ ᱥᱟᱜᱟᱲ ᱜᱟᱹᱰᱤ ᱞᱮ ᱥᱟᱡᱟᱣ ᱠᱟᱫᱟ᱾ ᱦᱮᱸ, ᱱᱚᱝᱠᱟ ᱠᱟᱛᱮᱫ ᱵᱚᱭᱦᱟ, ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱮᱠᱟ ᱠᱟᱛᱮᱫ ᱢᱤᱫᱚᱜ ᱛᱟᱵᱚᱱ ᱯᱮ᱾ ᱦᱮᱸ, ᱟᱨ ᱱᱚᱜᱼᱚᱭ ᱡᱟᱦᱟᱸ ᱨᱚᱝ ᱠᱚ ᱤᱭᱟᱹ ᱠᱟᱫᱟ, ᱱᱚᱝᱠᱟ ᱨᱚᱝ ᱨᱮᱱᱟᱜ ᱠᱷᱮᱞᱟ ᱦᱤᱡᱩᱜ ᱠᱟᱱᱟ᱾ ᱢᱤᱫᱴᱮᱱ ᱨᱚᱝ ᱫᱚ, ᱢᱤᱫᱴᱮᱱ ᱨᱚᱝ, ᱨᱚᱝᱮᱨ ᱠᱷᱮᱞᱟ, ᱢᱟᱱᱮ ᱦᱳᱞᱤ ᱠᱷᱮᱞᱟ ᱡᱟᱦᱟᱸ ᱠᱚ ᱢᱮᱛᱟᱜᱼᱟ ᱵᱟᱝᱜᱟᱞᱤ ᱥᱮ ᱤᱝᱞᱤᱥ ᱠᱟᱛᱷᱟ ᱛᱮ, ᱚᱱᱟ ᱦᱳᱞᱤ ᱠᱷᱮᱞᱟ ᱯᱟᱨᱚᱢ ᱠᱟᱱᱟ᱾ ᱟᱨ ᱢᱤᱫᱴᱮᱱ ᱦᱟᱸᱜ ᱢᱮ ᱡᱩᱱ ᱥᱮᱫ ᱨᱚᱝ ᱠᱷᱮᱞᱟ ᱦᱩᱭᱩᱜᱼᱟ ᱵᱚᱭᱦᱟ᱾ ᱱᱚᱝᱠᱟ ᱨᱚᱝ ᱠᱚ ᱮᱢᱟ ᱯᱮᱭᱟ, ᱚᱱᱟ ᱨᱚᱝ ᱛᱮᱠᱚ ᱨᱚᱝ ᱫᱟᱵᱟᱣ ᱪᱟᱵᱟ ᱯᱮᱭᱟ, ᱮᱠᱫᱚᱢ ᱩᱛᱩ ᱨᱚᱝ ᱞᱮᱠᱟ ᱨᱚᱝ ᱪᱷᱚᱝ ᱛᱮ ᱠᱟᱛᱮ ᱠᱚ ᱢᱩᱥᱠᱤᱞ ᱵᱚᱱᱟ᱾ ᱛᱚ ᱚᱱᱟ ᱠᱚ ᱥᱟᱵᱫᱷᱟᱱ ᱯᱮ ᱛᱟᱦᱮᱱᱟ᱾ ᱦᱮᱸ, ᱟᱵᱚ ᱫᱚ ᱱᱚᱣᱟ ᱨᱚᱝ ᱨᱮ ᱥᱟᱵ ᱦᱚᱪᱚ ᱠᱟᱛᱮᱫ ᱟᱵᱚ ᱠᱚ ᱛᱟᱯᱟᱢ ᱦᱚᱪᱚ ᱵᱚᱱᱟ᱾ ᱡᱮᱢᱚᱱ ᱱᱚᱣᱟ ᱠᱚ ᱢᱚᱱᱮ ᱠᱟᱜ ᱯᱮ, ᱢᱤᱢᱤᱫ ᱡᱚᱛᱚ ᱜᱮ, ᱡᱚᱛᱚ ᱨᱚᱝ ᱜᱮ ᱥᱟᱹᱨᱤᱭᱟ, ᱢᱤᱫᱴᱤᱱ ᱢᱚᱛᱚ ᱫᱚ ᱵᱟᱝ᱾ ᱛᱚ ᱛᱟᱯᱟᱢ ᱫᱚ ᱟᱞᱚᱯᱮ ᱛᱟᱯᱟᱢᱟ ᱵᱚᱭᱦᱟ᱾ ᱚᱱᱟ ᱡᱮ ᱫᱷᱚᱨᱚᱢ ᱫᱚ ᱚᱱᱟ ᱜᱮ ᱥᱟᱹᱨᱤᱭᱟ, ᱡᱟᱦᱟᱸ ᱫᱷᱚᱨᱚᱢ ᱥᱟᱱᱛᱤ ᱛᱮᱭ ᱫᱚᱦᱚ ᱢᱮᱭᱟ, ᱡᱟᱦᱟᱸ ᱫᱷᱚᱨᱚᱢ ᱦᱚᱲ ᱵᱟᱭ ᱦᱤᱨᱠᱷᱟᱹ ᱠᱚᱣᱟ, ᱦᱚᱲᱟᱜ ᱫᱷᱚᱨᱚᱢ ᱵᱟᱭ ᱱᱤᱱᱫᱟᱹᱭᱟ, ᱟᱨ ᱡᱳᱨ ᱠᱟᱛᱮ ᱦᱚᱲᱟᱜ ᱫᱷᱚᱨᱚᱢ ᱵᱟᱭ ᱪᱟᱯᱟᱣ ᱠᱚᱣᱟ, ᱚᱱᱟ ᱜᱮ ᱥᱟᱹᱨᱤ ᱫᱷᱚᱨᱚᱢ ᱫᱚ᱾ ᱦᱮᱸ, ᱟᱨ ᱠᱚᱨᱚᱢ ᱜᱮ ᱫᱷᱚᱨᱚᱢ ᱫᱚ᱾ ᱟᱫᱚ ᱛᱟᱦᱚᱞᱮ ᱟᱞᱮ ᱥᱟᱹᱨᱤ ᱫᱷᱚᱨᱚᱢ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱦᱚᱲ ᱫᱚ ᱵᱟᱞᱮ ᱪᱟᱯᱟᱣ ᱠᱚᱣᱟ᱾ ᱟᱞᱮ ᱫᱚ ᱱᱚᱜᱼᱚ ᱱᱟ ᱥᱟᱹᱨᱤ ᱫᱷᱚᱨᱚᱢ ᱥᱟᱨᱡᱚᱢ ᱫᱟᱨᱮ ᱠᱷᱚᱱ ᱚᱠᱥᱤᱡᱮᱱ ᱞᱮ ᱮᱢᱟ ᱠᱚᱣᱟ, ᱱᱚᱣᱟ ᱥᱟᱹᱨᱤ ᱫᱷᱚᱨᱚᱢ ᱥᱟᱨᱡᱚᱢ ᱫᱟᱨᱮ ᱠᱷᱚᱱ ᱫᱷᱩᱲᱟᱹ ᱞᱮ ᱮᱢᱟ ᱠᱚᱣᱟ, ᱮᱱᱨᱮ ᱥᱟᱱᱛᱤ ᱨᱮᱱᱟᱜ᱾ ᱟᱨ ᱡᱳᱨ ᱡᱚᱵᱚᱥᱛᱟ ᱠᱟᱛᱮ ᱟᱞᱮ ᱥᱟᱹᱨᱤ ᱫᱷᱚᱨᱚᱢ ᱫᱚ ᱵᱟᱞᱮ ᱢᱮᱛᱟ ᱠᱚᱣᱟ ᱡᱮ ᱟᱞᱮ ᱥᱟᱹᱨᱤ ᱫᱷᱚᱨᱚᱢ ᱨᱮ ᱦᱤᱡᱩᱜ ᱯᱮ, ᱥᱟᱱᱟᱢ ᱥᱟᱱᱛᱟᱲ ᱦᱳᱠ, ᱥᱟᱱᱟᱢ ᱵᱤᱥᱥᱚ ᱨᱮᱱ ᱢᱟᱹᱱᱢᱤ ᱦᱳᱠ, ᱡᱩᱫᱤᱢ ᱠᱩᱥᱤᱭᱟᱜ ᱠᱷᱟᱱ ᱵᱚᱭᱦᱟᱢ ᱦᱤᱡᱩᱜᱼᱟ, ᱟᱨ ᱵᱟᱢ ᱠᱩᱥᱤᱭᱟᱜ ᱠᱷᱟᱱ ᱵᱚᱭᱦᱟ ᱟᱞᱚᱢ ᱦᱤᱡᱩᱜᱼᱟ᱾ ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱢᱩᱞ ᱱᱤᱛᱤ ᱟᱨ ᱟᱫᱚᱨᱥᱚ ᱠᱟᱱᱟ ᱥᱚᱠᱚᱞ ᱫᱷᱚᱨᱢᱮᱨ ᱯᱨᱚᱛᱤ ᱥᱚᱦᱟᱱᱩᱵᱷᱩᱛᱤ ও সমমর্যাদা প্রদান করা, কোনো ধর্মই ছোট নয়, সব ধর্মই সমান। ᱛᱚ ᱟᱞᱮ ᱫᱚ, ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱦᱚᱲᱟᱜ ᱫᱷᱚᱨᱢᱚ ᱱᱤᱭᱮ ᱢᱟᱱᱮ ᱵᱟᱞᱮ ᱪᱚᱨᱪᱟᱭᱟ ᱟᱨ ᱵᱟᱞᱮ ᱦᱤᱨᱠᱷᱟᱹᱜᱼᱟ᱾ ᱛᱚᱵᱮ ᱦᱮᱸ, ᱟᱞᱮᱭᱟᱜ ᱫᱷᱚᱨᱚᱢ ᱡᱟᱦᱟᱸᱭ ᱠᱚ ᱦᱤᱨᱠᱷᱟᱹᱜᱼᱟ, ᱯᱨᱚᱛᱤᱵᱟᱫ ᱟᱠᱚ, ᱩᱱᱠᱩ ᱫᱷᱚᱨᱚᱢ ᱵᱤᱨᱩᱫᱷ ᱟᱞᱮ ᱦᱚᱸᱞᱮ ᱛᱤᱸᱜᱩ ᱫᱟᱨᱟᱢᱟ᱾ ᱟᱞᱮᱭᱟᱜ ᱫᱷᱚᱨᱚᱢ ᱫᱚ ᱚᱱᱠᱟᱱ ᱫᱷᱚᱨᱚᱢ ᱫᱚ ᱵᱟᱝ ᱠᱟᱱᱟ, ᱦᱚᱲᱟᱜ ᱫᱷᱚᱨᱚᱢ ᱫᱚ ᱠᱟᱹᱴᱤᱡ ᱱᱚᱡᱚᱨ ᱛᱮᱞᱮ ᱧᱮᱞᱟ᱾ ᱡᱮᱢᱚᱱ ᱤᱧ ᱥᱟᱫᱟ ᱰᱨᱮᱥ ᱛᱤᱧ ᱦᱚᱨᱚᱜ ᱠᱷᱟᱱ ᱫᱚ ᱟᱢ ᱫᱚ ᱱᱚᱣᱟ ᱡᱩᱫᱤ ᱦᱟᱹᱨᱭᱟᱹᱲ ᱮᱢ ᱦᱚᱨᱚᱜ ᱠᱷᱟᱱ, ᱚᱱᱟ ᱦᱚᱸᱧ ᱠᱩᱥᱤᱭᱟᱛᱟᱢᱟ, ᱠᱟᱨᱚᱱ ᱪᱟᱸᱫᱚ ᱵᱚᱸᱜᱟ ᱥᱤᱨᱡᱚᱱ ᱱᱚᱣᱟ ᱠᱚ ᱨᱚᱝ ᱠᱟᱱᱟ᱾ ᱤᱧ ᱡᱩᱫᱤ ᱱᱚᱣᱟ ᱯᱩᱸᱰ ᱨᱚᱝ ᱤᱧ ᱠᱩᱥᱤᱭᱟᱜᱼᱟ, ᱟᱢ ᱱᱚᱣᱟ ᱱᱤᱞ ᱨᱚᱝ ᱮᱢ ᱠᱩᱥᱤᱭᱟᱜᱼᱟ, ᱵᱟᱹᱧ ᱵᱟᱨᱚᱱ ᱢᱮᱭᱟ᱾ ᱤᱧ ᱡᱩᱫᱤ ᱱᱚᱣᱟ ᱯᱩᱸᱰ ᱨᱚᱝ ᱤᱧ ᱠᱩᱥᱤᱭᱟᱜᱼᱟ, ᱟᱢ ᱱᱚᱣᱟ ᱤᱭᱟᱹ, ᱦᱮᱸ, ᱱᱚᱣᱟ ᱫᱚ ᱱᱤᱞ ᱨᱚᱝ, ᱱᱚᱣᱟ ᱫᱚ ᱟᱠᱟᱥᱤ ᱨᱚᱝ, ᱵᱟᱹᱧ ᱵᱟᱨᱚᱱ ᱢᱮᱭᱟ᱾ ᱤᱧ ᱡᱩᱫᱤ ᱱᱚᱣᱟ ᱯᱩᱸᱰ ᱨᱚᱝ ᱤᱧ ᱠᱩᱥᱤᱭᱟᱜᱼᱟ, ᱛᱟᱦᱚᱞᱮ ᱟᱢ ᱱᱚᱣᱟ ᱵᱮᱸᱜᱟᱲ ᱨᱚᱝ ᱮᱢ ᱠᱩᱥᱤᱭᱟᱜᱼᱟ, ᱱᱚᱣᱟ ᱦᱚᱸ ᱵᱟᱹᱧ ᱵᱟᱨᱚᱱ ᱢᱮᱭᱟ᱾ ᱤᱧ ᱡᱩᱫᱤ ᱱᱚᱣᱟ ᱯᱩᱸᱰ ᱨᱚᱝ ᱤᱧ ᱠᱩᱥᱤᱭᱟᱜᱼᱟ, ᱟᱢ ᱱᱚᱣᱟ ᱟᱨᱟᱜ ᱨᱚᱝ ᱮᱢ ᱠᱩᱥᱤᱭᱟᱜᱼᱟ, ᱱᱚᱣᱟ ᱦᱚᱸ ᱵᱟᱹᱧ ᱵᱟᱨᱚᱱ ᱢᱮᱭᱟ᱾ ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱚᱠᱚᱭ ᱫᱷᱚᱨᱚᱢ ᱦᱚᱸ ᱠᱟᱹᱴᱤᱡ ᱢᱮᱫ ᱛᱮᱫᱚ ᱵᱟᱞᱮ ᱧᱮᱞ ᱠᱚᱣᱟ᱾ ᱠᱟᱨᱚᱱ ᱟᱞᱮ ᱞᱮ ᱵᱟᱲᱟᱭᱟ, ᱟᱞᱮᱭᱟᱜ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱚᱠᱥᱤᱡᱮᱱ ᱮ ᱩᱛᱯᱟᱫᱚᱱᱟ᱾ ᱟᱢ ᱵᱟᱢ ᱵᱟᱛᱟᱣ ᱨᱮᱦᱚᱸ ᱥᱟᱹᱨᱤ ᱫᱷᱚᱨᱚᱢ ᱚᱠᱥᱤᱡᱮᱱ ᱫᱚᱢ ᱡᱚᱢ ᱮᱫᱟ᱾ ᱟᱨ ᱟᱢ ᱥᱟᱹᱨᱤ ᱫᱷᱚᱨᱚᱢ ᱨᱮᱱᱟᱜ ᱵᱟᱢ ᱵᱟᱛᱟᱣ ᱨᱮᱦᱚᱸ ᱟᱢ ᱫᱷᱩᱲᱟᱹ ᱫᱚᱢ ᱵᱮᱵᱚᱦᱟᱨ ᱮᱫᱟ, ᱡᱟᱦᱟᱸ ᱫᱚ ᱫᱷᱩᱯ ᱞᱮᱠᱟ ᱛᱮᱠᱚ ᱟᱹᱠᱷᱨᱤᱧ ᱟᱵᱚᱱ ᱠᱟᱱᱟ᱾ ᱚᱱᱟᱛᱮ ᱟᱞᱮ ᱫᱚ ᱠᱷᱚᱢᱟ ᱦᱤ ᱯᱚᱨᱚᱝ ᱫᱷᱚᱨᱢᱚ, ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱚᱠᱚᱭ ᱦᱚᱲᱟᱜ ᱫᱷᱚᱨᱚᱢ ᱦᱚᱸ ᱠᱟᱹᱴᱤᱡ ᱛᱮᱫᱚ ᱵᱟᱞᱮ ᱧᱮᱞᱟ᱾ ᱢᱮᱱᱠᱷᱟᱱ ᱟᱞᱮᱭᱟᱜ ᱥᱟᱹᱨᱤ ᱫᱷᱚᱨᱚᱢ ᱨᱮᱱᱟᱜ ᱫᱚ ᱚᱠᱥᱤᱡᱮᱱ ᱮ ᱩᱛᱯᱟᱫᱚᱱᱟ᱾ ᱚᱱᱟᱛᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱡᱟᱦᱮᱨ ᱜᱟᱲ ᱫᱚ ᱦᱩᱭᱩᱜ ᱠᱟᱱᱟ ᱥᱟᱹᱨᱤ ᱫᱷᱚᱨᱚᱢ ᱚᱠᱥᱤᱡᱮᱱ ᱩᱛᱯᱟᱫᱚᱱᱮᱨ ᱠᱟᱨᱠᱷᱟᱱᱟ᱾ ᱥᱟᱱᱛᱟᱲ ᱡᱟᱹᱛᱤ, ᱥᱟᱱᱛᱟᱲ ᱥᱚᱢᱟᱡᱽ ᱥᱟᱹᱨᱤ ᱫᱷᱚᱨᱚᱢ ᱡᱟᱦᱮᱨ ᱜᱟᱲ ᱫᱚ ᱦᱩᱭᱩᱜ ᱠᱟᱱᱟ ᱫᱷᱩᱲᱟᱹ ᱩᱛᱯᱟᱫᱚᱱᱮᱨ ᱠᱟᱨᱠᱷᱟᱱᱟ᱾ ᱟᱫᱚ ᱪᱮᱫ ᱞᱮ ᱵᱚᱛᱚᱨᱚᱜᱼᱟ? ᱦᱮᱸ, ᱛᱟᱦᱞᱮ ᱟᱞᱮᱭᱟᱜ ᱫᱷᱚᱨᱚᱢ ᱫᱚ ᱱᱚᱣᱟ ᱠᱟᱱᱟ᱾ ᱚᱱᱟ ᱦᱚᱛᱮᱡ ᱛᱮ ᱟᱞᱮᱭᱟᱜ ᱫᱷᱚᱨᱚᱢ ᱫᱚ, ᱥᱟᱹᱨᱤ ᱫᱷᱚᱨᱚᱢ ᱫᱚ ᱦᱩᱭᱩᱜ ᱠᱟᱱᱟ ᱚᱠᱥᱤᱡᱮᱱ ᱩᱛᱯᱟᱫᱚᱱᱮᱨ ᱢᱟᱱᱮ ᱨᱮᱱᱟᱜ ᱮ ᱠᱟᱹᱢᱤᱭᱟ᱾ ᱟᱨ ᱥᱟᱹᱨᱤ ᱫᱷᱚᱨᱚᱢ ᱦᱩᱭᱩᱜ ᱠᱟᱱᱟ ᱫᱷᱩᱲᱟᱹ ᱩᱛᱯᱟᱫᱚᱱ ᱨᱮᱱᱟᱜ ᱠᱟᱹᱢᱤᱭᱟ, ᱡᱟᱦᱟᱸ ᱫᱚ ᱵᱤᱥᱥᱚ ᱨᱮᱱ ᱥᱟᱱᱟᱢ ᱢᱟᱹᱱᱢᱤ ᱠᱚ ᱵᱮᱵᱚᱦᱟᱨ ᱮᱫᱟ᱾ ᱚᱱᱟᱛᱮ ᱟᱞᱮ ᱫᱚ ᱚᱠᱚᱭᱟᱜ ᱫᱷᱚᱨᱚᱢ ᱦᱚᱸ ᱠᱟᱹᱴᱤᱡ ᱱᱚᱡᱚᱨ ᱛᱮ ᱵᱟᱞᱮ ᱧᱮᱞᱟ ᱟᱨ ᱦᱚᱲᱟᱜ ᱫᱷᱚᱨᱚᱢ ᱫᱚ ᱵᱟᱞᱮ ᱦᱤᱨᱠᱷᱟᱹᱜᱼᱟ᱾ ᱛᱚᱵᱮ ᱟᱞᱮᱭᱟᱜ ᱱᱤᱭᱟᱹ, ᱟᱞᱮᱭᱟᱜ ᱥᱚᱝᱵᱤᱫᱷᱟᱱ ᱨᱮᱱᱟᱜ ᱚᱫᱷᱤᱠᱟᱨ ᱞᱮᱠᱟᱛᱮ 325 ᱫᱷᱟᱨᱟ ᱨᱮᱱᱟᱜ ᱞᱮᱠᱟᱛᱮ ᱟᱞᱮᱭᱟᱜ ᱫᱷᱚᱨᱚᱢ ᱞᱮ ᱯᱟᱥᱱᱟᱣᱟ, ᱢᱟᱱᱟᱣᱟᱞᱮ᱾ ᱟᱢ ᱡᱩᱫᱤᱢ ᱠᱩᱥᱤᱭᱟᱜᱼᱟ ᱵᱚᱭᱦᱟᱢ ᱦᱟᱛᱟᱣᱟ, ᱟᱨ ᱵᱟᱢ ᱠᱩᱥᱤᱭᱟᱜ ᱠᱷᱟᱱ ᱟᱞᱚᱢ ᱦᱟᱛᱟᱣᱟ᱾ ᱧᱮᱞ ᱢᱮ᱾ ᱢᱮ, ᱡᱚᱠᱷᱚᱱ ᱡᱟᱦᱟᱸᱭ ᱫᱚᱠᱟᱱ ᱠᱚ ᱠᱷᱩᱞᱟᱹᱣ ᱠᱟᱜᱼᱟ, ᱵᱩᱞᱩᱝ ᱥᱩᱱᱩᱢ ᱫᱚᱠᱟᱱ, ᱟᱢ ᱡᱩᱫᱤ ᱩᱱᱤ ᱴᱷᱮᱱ ᱫᱚᱨᱠᱟᱨ ᱢᱮᱱᱟᱜ ᱛᱟᱢᱟ, ᱵᱩᱞᱩᱝ ᱥᱩᱱᱩᱢᱮᱢ ᱦᱟᱛᱟᱣᱟ, ᱛᱟᱦᱞᱮ ᱦᱟᱛᱟᱣ ᱢᱮ, ᱟᱨ ᱵᱟᱢ ᱦᱟᱛᱟᱣ ᱠᱷᱟᱱ ᱟᱞᱚᱢ ᱪᱟᱞᱟᱜᱼᱟ ᱩᱱᱤᱭᱟᱜ ᱫᱚᱠᱟᱱ᱾ ᱛᱚ ᱟᱞᱮ ᱥᱟᱱᱛᱟᱲ ᱠᱟᱱ ᱜᱮ ᱡᱮ ᱟᱢ ᱥᱟᱹᱨᱤ ᱫᱷᱚᱨᱚᱢ ᱦᱩᱭᱩᱜ ᱜᱮ ᱛᱟᱢᱟ, ᱵᱟᱝ ᱦᱚᱸᱢ ᱦᱩᱭ ᱫᱟᱲᱮᱭᱟᱜᱼᱟ᱾ ᱟᱵᱚᱨᱮᱱ ᱥᱟᱱᱛᱟᱲ ᱠᱚᱢᱚᱞᱮᱥ ᱥᱚᱨᱮᱱ ᱩᱱᱤ ᱦᱤᱱᱫᱩ ᱫᱷᱚᱨᱚᱢ ᱨᱮ ᱪᱟᱞᱟᱣ ᱟᱠᱟᱱᱟ, ᱟᱞᱮ ᱵᱟᱞᱮ ᱢᱮᱛᱟᱭ ᱠᱟᱱᱟ, ᱩᱱᱤ ᱚᱸᱰᱮ ᱥᱩᱠ ᱛᱮ ᱢᱮᱱᱟᱭᱟ, ᱥᱟᱶᱟᱨ ᱛᱮ ᱢᱮᱱᱟᱭᱟ, ᱚᱱᱟ ᱜᱮ ᱩᱱᱤ ᱴᱷᱮᱱ ᱥᱟᱹᱨᱤ ᱫᱷᱚᱨᱚᱢ᱾ ᱮᱨᱯᱚᱨ ᱢᱮᱨᱤ ᱦᱟᱸᱥᱫᱟ, ᱱᱚᱣᱟ ᱧᱮᱞ ᱯᱮ ᱤᱭᱩᱴᱩᱵᱽ ᱠᱚᱨᱮ ᱠᱚ ᱡᱟᱦᱟᱸ ᱟᱵᱚᱨᱮᱱ ᱢᱟᱨᱟᱝ ᱵᱩᱨᱩ ᱥᱚᱭᱛᱟᱱ ᱠᱚ ᱢᱮᱛᱟᱭ ᱠᱟᱱᱟ, ᱩᱱᱤ ᱟᱡ ᱠᱷᱨᱤᱥᱴᱟᱱ ᱫᱷᱚᱨᱚᱢ ᱨᱮ ᱪᱟᱞᱟᱣ ᱠᱟᱛᱮ ᱱᱟᱯᱟᱭ ᱢᱮᱱᱟᱭᱟ, ᱥᱩᱠ ᱛᱮ ᱥᱟᱶᱟᱨ ᱛᱮ ᱢᱮᱱᱟᱭᱟ, ᱚᱱᱟ ᱴᱷᱮᱱ, ᱚᱱᱟ ᱧᱩᱛᱩᱢ ᱛᱮᱜᱮ ᱟᱡ ᱧᱩᱛᱩᱢ ᱛᱮ ᱥᱟᱹᱨᱤ ᱫᱷᱚᱨᱚᱢ᱾ ᱟᱪᱪᱷᱟ, ᱛᱟᱨᱯᱚᱨᱮ ᱠᱟᱱᱟᱭ ᱤᱥᱞᱟᱢ ᱫᱷᱚᱨᱢᱚ ᱨᱮᱱ ᱢᱟᱱᱚᱛᱟᱱ ᱢᱨᱤᱛᱩᱧᱡᱚᱭ ᱢᱩᱨᱢᱩ ᱜᱚᱢᱠᱮ, ᱨᱟᱭᱯᱩᱨ ᱵᱤᱫᱷᱟᱱ ᱥᱚᱵᱷᱟ ᱨᱮ ᱮᱢᱮᱞᱮ, ᱩᱱᱤ ᱤᱥᱞᱟᱢ ᱫᱷᱚᱨᱢᱚ ᱨᱮ ᱪᱟᱞᱟᱣ ᱠᱟᱱᱟ, ᱩᱱᱤ ᱚᱱᱟ ᱱᱟᱭ ᱵᱟᱲᱮ ᱱᱟᱯᱟᱭ ᱵᱟᱲᱮ ᱦᱮᱸᱥᱮᱡ ᱜᱮ ᱥᱮᱠᱨᱮᱡ ᱢᱮᱱᱟᱜᱼᱟ, ᱚᱱᱟ ᱜᱮ ᱟᱡ ᱴᱷᱮᱱ ᱥᱟᱹᱨᱤ ᱫᱷᱚᱨᱚᱢ᱾ ᱛᱟᱨᱯᱚᱨᱮ ᱱᱤᱛᱭᱟᱱᱚᱱᱫᱚ ᱦᱮᱢᱵᱨᱚᱢ, ᱱᱩᱭ ᱢᱟ ᱜᱚᱴᱟ ᱵᱤᱥᱥᱚ ᱨᱮᱱ ᱥᱟᱱᱛᱟᱲ ᱵᱚᱱ ᱵᱟᱲᱟᱭᱟ, ᱫᱤᱥᱚᱢ ᱢᱟᱹᱡᱷᱤ ᱫᱤᱥᱚᱢ ᱯᱟᱨᱜᱟᱱᱟ ᱛᱟᱦᱮᱸ ᱞᱮᱱᱟᱭ, ᱱᱤᱛᱚᱜ ᱫᱚ ᱮᱲᱮ ᱯᱟᱨᱜᱟᱱᱟ ᱨᱮ ᱯᱚᱨᱤᱱᱚᱛᱚ ᱠᱟᱱᱟ, ᱥᱟᱱᱛᱟᱲ ᱞᱮᱠᱟ ᱠᱟᱛᱮ ᱵᱟᱭ ᱢᱟᱹᱡᱷᱤ ᱯᱟᱨᱜᱟᱱᱟ ᱞᱮᱱ ᱦᱚᱛᱮᱡ ᱛᱮ᱾ ᱩᱱᱤ ᱫᱚ ᱟᱹᱫᱤᱵᱟᱹᱥᱤ ᱫᱷᱚᱨᱚᱢ᱾ ᱦᱮᱸ, ᱩᱱᱤ ᱟᱹᱫᱤᱵᱟᱹᱥᱤ ᱧᱩᱛᱩᱢ ᱛᱮ, ᱟᱹᱫᱤᱵᱟᱹᱥᱤ ᱫᱷᱚᱨᱚᱢ ᱧᱩᱛᱩᱢ ᱠᱟᱛᱮ ᱱᱟᱯᱟᱭ ᱢᱟᱲᱮ ᱢᱮᱱᱟᱭᱟ, ᱚᱱᱟ ᱟᱡ ᱴᱷᱮᱡ ᱥᱟᱹᱨᱤ ᱫᱷᱚᱨᱚᱢ᱾ ᱮᱨᱯᱚᱨ ᱡᱟᱦᱟᱸᱭ ᱥᱟᱱᱛᱟᱲ ᱠᱚ ᱥᱟᱱᱛᱟᱲᱟᱜ ᱥᱟᱹᱨᱤ ᱫᱷᱚᱨᱚᱢ ᱵᱮᱜᱚᱨ ᱠᱟᱛᱮ ᱥᱟᱨᱱᱟ ᱯᱮ ᱚᱞᱚᱜ ᱠᱟᱱᱟ, ᱚᱱᱟ ᱦᱚᱸ ᱟᱯᱮ ᱴᱷᱮᱡ ᱫᱚ ᱥᱟᱹᱨᱤ ᱫᱷᱚᱨᱚᱢ ᱠᱟᱱ ᱛᱟᱯᱮᱭᱟ᱾ ᱵᱚᱭᱦᱟ, ᱟᱫᱚ ᱟᱞᱮ ᱫᱚ ᱟᱯᱮ ᱫᱚ ᱵᱟᱞᱮ ᱜᱩᱛᱩ ᱵᱟᱲᱟᱭ ᱯᱮᱭᱟ᱾ ᱛᱚ ᱟᱯᱮ ᱯᱮ ᱜᱩᱛᱩ ᱞᱮᱠᱷᱟᱱ ᱟᱞᱮ ᱫᱚ ᱵᱟᱞᱮ ᱟᱲᱟᱜ ᱜᱚᱫ ᱠᱟᱯᱮᱭᱟ᱾ ᱛᱚ ᱟᱞᱮᱭᱟᱜ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱚᱠᱥᱤᱡᱮᱱ ᱩᱛᱯᱟᱫᱚᱱ ᱨᱮᱱᱟᱜ ᱥᱟᱹᱨᱤ ᱫᱷᱚᱨᱚᱢ ᱠᱟᱱᱟ, ᱫᱷᱩᱲᱟᱹ ᱩᱛᱯᱟᱫᱚᱱ ᱨᱮᱱᱟᱜ ᱥᱟᱹᱨᱤ ᱫᱷᱚᱨᱚᱢ ᱠᱟᱱᱟ᱾ ᱱᱚᱣᱟ ᱥᱟᱹᱨᱤ ᱫᱷᱚᱨᱚᱢ ᱫᱚ ᱵᱤᱥᱥᱚ ᱨᱮ ᱟᱞᱮ ᱞᱮ ᱯᱟᱥᱱᱟᱣ ᱮᱫᱟ᱾ ᱡᱩᱫᱤ ᱟᱯᱮᱭᱟᱜ ᱫᱚᱨᱠᱟᱨ ᱢᱮᱱᱟᱜᱼᱟ, ᱚᱱᱟᱛᱮ before time Rabi Tagore told that one man and one tree. ᱚᱱᱟᱛᱮ ᱟᱵᱚᱣᱟᱜ ᱱᱚᱣᱟ ᱧᱮᱞ ᱠᱟᱛᱮ ᱨᱚᱵᱤ ᱴᱷᱟᱹᱠᱩᱨᱮ ᱞᱟᱹᱭ ᱞᱮᱫᱟ, ᱢᱮᱱᱫᱟ, "ᱮᱠᱴᱟ ᱜᱟᱪᱷ ᱮᱠᱴᱟ ᱯᱨᱟᱱ᱾" ᱛᱟᱦᱞᱮ ᱟᱵᱚ ᱴᱷᱮᱱ ᱵᱚᱭᱦᱟ ᱥᱟᱱᱛᱟᱲ ᱴᱷᱮᱱ ᱵᱤᱥᱥᱚ ᱨᱮᱱᱟᱜ ᱢᱟᱱᱮ ᱫᱷᱚᱨᱚᱢ ᱠᱟᱱᱟ, ᱡᱟᱦᱟᱸ ᱴᱷᱮᱱ ᱵᱤᱥᱥᱚ ᱨᱮ ᱡᱩᱫᱤ ᱥᱟᱹᱨᱤ ᱠᱚ ᱮᱲᱮᱭᱟ, ᱮᱱᱠᱷᱟᱱ ᱜᱮ ᱱᱚᱣᱟ ᱫᱷᱟᱹᱨᱛᱤ ᱱᱟᱥᱟᱜᱼᱟ᱾ ᱱᱚᱣᱟ ᱥᱟᱹᱨᱤ ᱨᱮ ᱢᱮᱱᱟᱜᱼᱟ, ᱡᱚᱛᱚ ᱠᱤᱪᱷᱩ ᱜᱮ ᱥᱟᱹᱨᱤ ᱨᱮ ᱢᱮᱱᱟᱜᱼᱟ᱾ ᱢᱤᱫ ᱫᱤᱱᱤᱧ ᱧᱮᱞ ᱮᱫᱟ, ᱢᱤᱫᱴᱮᱱ ᱜᱚᱢᱠᱮ ᱦᱚᱲᱮ ᱢᱮᱱᱫᱟᱭ, ᱠᱟᱨᱞᱟ ᱫᱚ ᱱᱟᱣᱩᱱ ᱠᱟᱱᱟ, ᱟᱨ ᱦᱮᱣᱮᱨ ᱛᱮᱫ ᱫᱚ ᱢᱟᱱᱮ ᱚᱱᱟ ᱫᱚ ᱮᱰᱡᱮᱠᱴᱤᱵᱷ ᱠᱟᱱᱟ, ᱵᱤᱥᱮᱥᱚᱱ ᱠᱟᱱᱟ᱾ ᱟᱫᱚ ᱚᱱᱠᱟ ᱜᱮ ᱞᱟᱹᱭ ᱠᱮᱫᱟᱭ, ᱢᱮᱱᱫᱟᱭ, ᱢᱟᱹᱨᱤᱪ ᱫᱚ ᱱᱟᱣᱩᱱ ᱠᱟᱱᱟ, ᱢᱟᱱᱮ ᱧᱩᱛᱩᱢ ᱠᱟᱱᱟ, ᱟᱨ ᱢᱟᱹᱨᱤᱪ ᱨᱮᱱᱟᱜ ᱡᱷᱟᱞ ᱛᱮᱫ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱜᱩᱱᱩᱱ᱾ ᱦᱮᱸ, ᱪᱮᱫ ᱜᱩᱱᱩᱱ ᱯᱟᱹᱨᱤᱥ ᱟᱨ ᱧᱩᱱᱩᱢ ᱯᱟᱹᱨᱤᱥ ᱱᱚᱝᱠᱟ᱾ ᱤᱧ ᱫᱚ ᱦᱟᱸᱜ ᱥᱟᱱᱛᱟᱲᱤᱧ ᱯᱟᱲᱦᱟᱣ ᱠᱟᱜ ᱨᱤᱧ ᱦᱤᱲᱤᱧ ᱠᱟᱫᱟ᱾ ᱟᱫᱚ ᱛᱟᱦᱚᱞᱮ ᱚᱱᱟ ᱫᱚ ᱢᱮᱱᱮᱫ, ᱮᱨᱯᱚᱨ ᱛᱟᱦᱚᱞᱮ ᱢᱮᱱᱫᱟ ᱡᱚᱡᱚ ᱢᱟ ᱡᱚᱡᱚ ᱠᱟᱱ, ᱡᱚᱡᱚ ᱦᱚᱸ ᱡᱚᱡᱚ ᱠᱟᱱᱟ, ᱢᱟᱱᱮ ᱱᱟᱣᱩᱱ ᱦᱚᱸ ᱡᱚᱡᱚ ᱠᱟᱱᱟ, ᱟᱨ ᱚᱱᱟ ᱨᱮᱱᱟᱜ ᱮᱰᱡᱮᱠᱴᱤᱵᱷ ᱛᱮᱫ ᱦᱚᱸ ᱡᱚᱡᱚ ᱠᱟᱱᱟ᱾ ᱛᱟᱦᱚᱞᱮ ᱢᱟᱥᱮ ᱟᱢ ᱫᱚ ᱚᱠᱟᱴᱟᱜ ᱮᱢ ᱢᱮᱱᱟ? ᱮᱨᱯᱚᱨ ᱠᱟᱨᱞᱟ ᱡᱩᱫᱤ ᱱᱟᱣᱩᱱ ᱠᱟᱱᱟ, ᱠᱟᱨᱞᱟ ᱧᱩᱛᱩᱢ ᱛᱮᱫ, ᱟᱨ ᱡᱟᱦᱟᱸ ᱚᱱᱟ ᱜᱩᱱ ᱛᱮᱫ, ᱦᱮᱣᱮᱨ ᱛᱮᱫ ᱦᱚᱸᱛᱚ ᱱᱟᱣᱩᱱ, ᱢᱟᱱᱮ ᱱᱟᱣᱩᱱ ᱠᱟᱱᱟ ᱤᱧᱟᱹᱜ ᱢᱮᱱ ᱛᱮᱫᱚ᱾ ᱠᱟᱨᱚᱱ ᱱᱟᱣᱩᱱ ᱧᱩᱛᱩᱢ ᱢᱟᱱᱮ ᱦᱮᱣᱮᱨ ᱦᱚᱸ ᱢᱤᱫᱴᱮᱱ ᱧᱩᱛᱩᱢ ᱠᱟᱱᱟ, ᱟᱨ ᱠᱟᱨᱞᱟ ᱦᱚᱸ ᱢᱤᱫᱴᱮᱱ ᱧᱩᱛᱩᱢ ᱠᱟᱱᱟ᱾ ᱱᱚᱰᱮ, ᱚᱸᱰᱮ ᱡᱮᱢᱚᱱ ᱵᱟᱨᱭᱟ ᱰᱤᱵᱷᱟᱭᱤᱰ ᱮᱱᱟ, ᱠᱤᱱᱛᱩ ᱡᱚᱡᱚ ᱫᱚ ᱢᱟᱥᱮ ᱟᱢ ᱚᱠᱟᱴᱟᱜ ᱛᱮᱢ ᱵᱩᱡᱟ, ᱚᱠᱟᱴᱟᱜ ᱱᱚᱣᱟ ᱫᱚ ᱡᱚᱡᱚ ᱫᱚ ᱢᱤᱫᱴᱤᱡ ᱱᱟᱣᱩᱱ ᱠᱟᱱᱟ, ᱟᱨ ᱡᱚᱡᱚ ᱦᱚᱸ ᱢᱤᱫᱴᱤᱱ, ᱢᱟᱱᱮ ᱮᱰᱡᱮᱠᱴᱤᱵᱷ ᱠᱟᱱᱟ᱾ ᱛᱚ ᱚᱱᱟᱛᱮ ᱡᱚᱛᱚ ᱜᱮ ᱵᱚᱭᱦᱟ ᱥᱟᱹᱨᱤ ᱠᱟᱱᱟ᱾ ᱱᱚᱰᱮ ᱡᱮᱢᱚᱱ ᱨᱚᱝ ᱯᱮ ᱧᱮᱞ ᱧᱟᱢ ᱫᱟ, ᱡᱚᱛᱚ ᱜᱮ ᱥᱟᱹᱨᱤ ᱠᱟᱱᱟ᱾ ᱚᱱᱟᱛᱮ ᱟᱞᱮ ᱫᱚ ᱚᱠᱚᱭᱟᱜ ᱫᱷᱚᱨᱚᱢ ᱵᱟᱞᱮ ᱜᱩᱛᱩ ᱵᱟᱲᱟᱭᱟ ᱟᱨ ᱵᱟᱞᱮ ᱦᱤᱨᱠᱟᱹ ᱛᱟᱯᱮᱭᱟ᱾ ᱛᱚᱵᱮ ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, ᱱᱚᱣᱟ ᱚᱠᱥᱤᱡᱮᱱ ᱩᱛᱯᱟᱫᱚᱱ ᱨᱮᱱᱟᱜ ᱥᱟᱹᱨᱤ ᱫᱷᱚᱨᱚᱢ ᱟᱨ ᱫᱷᱩᱬᱟᱹ ᱩᱛᱯᱟᱫᱚᱱ ᱨᱮᱱᱟᱜ ᱥᱟᱹᱨᱤ ᱫᱷᱚᱨᱚᱢ ᱡᱩᱫᱤ ᱯᱮ ᱦᱤᱨᱠᱟᱹᱣᱟᱜ ᱠᱷᱟᱱ, ᱱᱚᱜᱼᱚ ᱱᱟ ᱴᱷᱮᱸᱜᱟ ᱫᱷᱩᱬᱟᱹ ᱛᱮᱜᱮ ᱞᱮ ᱵᱚᱭᱦᱟ ᱯᱮ ᱞᱮ ᱧᱮᱞ ᱯᱮᱭᱟᱞᱮ᱾ ᱦᱮᱸ, ᱟᱨ ᱱᱚᱣᱟ ᱥᱟᱨᱡᱚᱢ ᱫᱟᱨᱮ ᱞᱮᱠᱟᱱ ᱦᱟᱡᱟᱨ ᱦᱟᱡᱟᱨ ᱫᱟᱨᱮ ᱟᱫ ᱞᱮᱱᱠᱷᱟᱱ ᱜᱮ ᱟᱢ ᱦᱚᱸᱢ ᱟᱫᱮᱜᱼᱟ᱾ ᱟᱫᱚ ᱡᱟᱦᱟᱸ ᱫᱷᱚᱨᱚᱢ ᱧᱩᱛᱩᱢ ᱛᱮᱜᱮ ᱟᱢ ᱫᱚ ᱯᱟᱞᱚᱱ ᱢᱮᱥᱮ᱾ ᱚᱱᱟᱛᱮ ᱟᱞᱮᱭᱟᱜ ᱥᱟᱹᱨᱤ ᱫᱷᱚᱨᱚᱢ ᱦᱩᱭᱩᱜ ᱠᱟᱱᱟ ᱜᱟᱪᱷ ᱞᱟᱜᱟᱱ ᱟᱨ ᱯᱨᱟᱱ ᱵᱟᱪᱟᱱ, ᱜᱟᱪᱷ ᱞᱟᱜᱟᱱ, ᱚᱠᱥᱤᱡᱮᱱ ᱩᱛᱯᱟᱫᱚᱱ ᱵᱟᱲᱟᱱ, ᱜᱟᱪᱷ ᱞᱟᱜᱟᱱ ᱟᱨ মানে বিশুদ্ধ ধুনা অক্সিজেন উৎপাদন বাড়ান এবং বিশ্বের যে মানুষের মধ্যে যে মানে ভয়ঙ্কর জীবাণু আছে, সেই এই শাল গাছের ধুনাকে ব্যবহার করে সেই ভয়ঙ্কর জীবাণুগুলাকে নাশ করুন। ᱱᱚᱜᱼᱚᱭ ᱟᱞᱮ ᱵᱤᱥᱥᱚ ᱥᱟᱹᱨᱤ ᱫᱷᱚᱨᱚᱢ ᱥᱟᱜᱟᱲ ᱜᱟᱹᱰᱤ ᱞᱮ ᱚᱰᱚᱠ ᱮᱫᱟ᱾ ᱛᱚ ᱱᱤᱛᱚᱜ ᱫᱚ ᱱᱤᱭᱟᱹ ᱠᱚ ᱠᱟᱛᱷᱟ ᱜᱤᱧ ᱞᱟᱹᱭᱫᱟ᱾ ᱢᱟ ᱮᱱᱠᱷᱟᱱ ᱫᱚᱦᱲᱟ ᱠᱟᱨᱛᱮ ᱟᱵᱟᱨ ᱥᱟᱱᱟᱢ ᱠᱚᱜᱮ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ, ᱥᱟᱹᱨᱤ ᱢᱟᱱᱚᱵ ᱡᱚᱦᱟᱨ ᱪᱟᱞ ᱠᱟᱛᱮ ᱯᱷᱮᱥᱵᱩᱠ ᱞᱟᱭᱤᱵᱷ ᱱᱮᱰᱮ ᱜᱤᱧ ᱢᱩᱪᱟᱹᱫ ᱦᱟᱛᱟᱲ ᱠᱮᱫᱟ᱾